ᱵᱤᱴᱤ, ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱛᱟᱹᱵᱤᱱ ᱫᱚ? ᱥᱚᱨᱚᱥᱚᱛᱤ ᱢᱟᱨᱰᱤ᱾ ᱟᱪᱪᱷᱟ, ᱚᱠᱟ ᱠᱷᱚᱡᱟᱜ ᱵᱤᱱ ᱦᱮᱡ ᱟᱠᱟᱱᱟ? ᱱᱤᱪᱤᱯᱩᱨ᱾ ᱟᱪᱪᱷᱟ, ᱚᱠᱟ ᱠᱷᱚᱡᱟᱜ ᱮᱢ ᱦᱮᱡ ᱟᱠᱟᱱᱟ ᱟᱢ ᱫᱚ? ᱛᱟᱨᱟᱲᱟ᱾ ᱟᱪᱪᱷᱟ, ᱪᱤᱞᱤ ᱧᱩᱛᱩᱢ ᱟᱹᱵᱤᱱᱟᱜ? ᱢᱟᱲᱚᱛᱤ ᱦᱮᱢᱵᱨᱚᱢ᱾ ᱟᱪᱪᱷᱟ, ᱱᱚᱜᱼᱚᱭ ᱛᱮᱦᱮᱧ ᱱᱟᱜ ᱞᱟᱜᱽᱲᱮ ᱮᱱᱮᱡ ᱱᱚᱰᱮ ᱱᱟᱜ ᱦᱩᱭᱩᱜ ᱠᱟᱱᱟ, ᱟᱨ ᱚᱠᱟ ᱠᱷᱚᱡᱟᱜ ᱱᱟᱜ ᱟᱢ ᱫᱚᱢ ᱦᱮᱡ ᱟᱠᱟᱱᱟ? ᱵᱮᱴᱟᱰᱤ ᱠᱷᱚᱱᱟᱜ᱾ ᱟᱪᱪᱷᱟ, ᱟᱨ ᱧᱩᱛᱩᱢ ᱫᱚ? ᱧᱩᱛᱩᱢ ᱫᱚ ᱠᱟᱯᱨᱟ ᱢᱩᱨᱢᱩ᱾ ᱱᱚᱰᱮ ᱵᱤᱱ ᱦᱮᱡ ᱟᱠᱟᱱᱟ ᱛᱮᱦᱮᱧ, ᱟᱨ ᱚᱱᱠᱟ ᱢᱟᱲᱟᱝ ᱚᱠᱟ ᱠᱚᱨᱮ ᱵᱤᱱ ᱪᱟᱞᱟᱣ ᱵᱟᱲᱟ ᱟᱠᱟᱱᱟ ᱪᱮ ᱵᱟᱝ ᱞᱟᱜᱽᱲᱮ ᱮᱱᱮᱡ? ᱚᱱᱠᱟ ᱫᱚ ᱪᱟᱞᱟᱣ ᱫᱚᱞᱤᱧ ᱪᱟᱞᱟᱣ ᱟᱠᱟᱱᱟ, ᱟᱫᱚ ᱱᱚᱝᱠᱟ ᱢᱤᱫ ᱧᱤᱫᱟᱹ ᱫᱚ ᱵᱟᱹᱞᱤᱧ ᱟᱸᱜᱟ ᱟᱠᱟᱫ ᱚᱠᱟ ᱨᱮᱦᱚᱸ᱾ ᱟᱪᱪᱷᱟ, ᱥᱤᱨᱯᱟᱹ ᱠᱚᱵᱤᱱ ᱧᱟᱢ ᱟᱠᱟᱫ ᱪᱮ ᱵᱟᱝ? ᱵᱟᱝ ᱜᱮ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢ ᱯᱮ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱟᱨ ᱱᱤᱛᱚᱜ ᱟᱵᱚ ᱵᱚ ᱦᱮᱡ ᱥᱮᱴᱮᱨ ᱟᱠᱟᱱᱟ ᱱᱟᱦᱟᱜ ᱱᱚᱣᱟ ᱵᱚᱰᱟᱢᱟᱨᱟ ᱟᱹᱛᱩ ᱛᱮ, ᱟᱨ ᱱᱚᱣᱟ ᱫᱚ ᱯᱟᱲᱟᱜ ᱠᱟᱱᱟ ᱱᱟᱦᱟᱜ ᱵᱷᱚᱸᱡᱽ ᱫᱤᱥᱚᱢ ᱜᱮ, ᱡᱟᱢᱫᱟ ᱵᱞᱚᱠ ᱨᱮ ᱱᱟᱦᱟᱜ᱾ ᱟᱨ ᱛᱮᱦᱮᱧ ᱱᱚᱰᱮ ᱢᱟᱜ ᱢᱚᱬᱮ ᱢᱟᱨᱟᱝ ᱫᱚᱥᱚᱱ ᱛᱟᱦᱮᱸ ᱠᱟᱱᱟ, ᱚᱱᱟ ᱥᱟᱶᱛᱮ ᱢᱤᱫ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ᱾ ᱚᱱᱟ ᱞᱟᱜᱽᱲᱮ ᱮᱱᱮᱡ ᱨᱮ ᱟᱹᱰᱤ ᱟᱭᱢᱟ ᱟᱭᱢᱟ ᱥᱤᱨᱯᱟᱹ ᱠᱚ ᱵᱚᱪᱚᱜ ᱫᱚᱦᱚ ᱞᱮᱫᱼᱟ, ᱡᱟᱦᱟᱸ ᱪᱮ ᱰᱨᱮᱥᱤᱝ ᱴᱮᱵᱩᱞ ᱴᱷᱮᱱ ᱠᱷᱚᱱ ᱟᱨᱟᱢᱵᱷᱚ ᱠᱟᱛᱮ ᱠᱟᱸᱥᱟ ᱞᱚᱴᱟ ᱞᱮᱠᱟᱱᱟᱜ, ᱟᱨ ᱚᱱᱟ ᱥᱟᱶᱛᱮ ᱟᱹᱰᱤ ᱟᱭᱢᱟ ᱟᱭᱢᱟ ᱡᱷᱟᱹᱞ ᱥᱟᱹᱲᱤ ᱞᱮᱠᱟᱱᱟᱜ ᱠᱚᱦᱚᱸ ᱢᱮᱱᱟᱜᱼᱟ᱾ ᱛᱚᱵᱮ ᱱᱚᱰᱮ ᱜᱮ ᱡᱟᱦᱟᱸ ᱛᱤᱱᱟᱹᱜ ᱱᱟᱦᱟᱜ ᱠᱚ ᱦᱮᱡ ᱥᱮᱴᱮᱨ ᱟᱠᱟᱱᱟ, ᱩᱱᱠᱩ ᱜᱮ ᱱᱟᱦᱟᱜ ᱵᱚ ᱠᱩᱞᱤ ᱠᱚᱣᱟ᱾ ᱟᱨ ᱫᱮᱞᱟ ᱵᱚᱱ ᱛᱚᱵᱮ᱾ ᱱᱚᱣᱟ ᱱᱤᱛᱚᱜ ᱡᱟᱦᱟᱸ ᱵᱚ ᱧᱮᱞᱮᱜᱼᱟ ᱱᱟᱦᱟᱜ, ᱱᱚᱣᱟ ᱫᱚ ᱵᱷᱚᱸᱡᱽ ᱫᱮᱣᱲᱟ ᱢᱟᱨᱥᱟᱞ ᱠᱞᱚᱵᱽ ᱵᱚᱰᱟᱢᱟᱨᱟ ᱟᱹᱛᱩ ᱨᱮ ᱦᱩᱭᱩᱜ ᱠᱟᱱᱟ᱾ ᱱᱚᱰᱮ ᱫᱚ ᱱᱟᱦᱟᱜ ᱢᱟᱜ ᱢᱚᱬᱮ ᱢᱟᱨᱟᱝ ᱫᱚᱥᱚᱱ ᱥᱟᱶᱛᱮ ᱢᱤᱫ ᱧᱤᱫᱟᱹ ᱞᱟᱜᱽᱲᱮ ᱮᱱᱮᱡ ᱦᱮᱯᱨᱟᱣ ᱠᱚ ᱫᱚᱦᱚ ᱞᱮᱜᱼᱟ᱾ ᱚᱱᱟ ᱞᱟᱜᱽᱲᱮ ᱮᱱᱮᱡ ᱨᱮᱜᱮ ᱥᱤᱨᱯᱟᱹ ᱠᱚ ᱵᱚᱪᱚᱜ ᱫᱚᱦᱚ ᱞᱮᱜᱼᱟ, ᱰᱨᱮᱥᱤᱝ ᱴᱮᱵᱩᱞ, ᱴᱮᱵᱩᱞ ᱯᱷᱮᱱ, ᱟᱞᱚᱬᱟ ᱟᱨ ᱠᱟᱸᱥᱟ ᱞᱚᱴᱟ ᱞᱮᱠᱟᱱᱟᱜ ᱥᱤᱨᱯᱟᱹ ᱠᱚ ᱫᱚᱦᱚ ᱞᱮᱜᱼᱟ᱾ ᱚᱱᱟ ᱥᱤᱨᱯᱟᱹ ᱨᱮ ᱦᱚᱠᱫᱟᱨᱚᱜ ᱞᱟᱹᱜᱤᱫ ᱜᱮ ᱱᱩᱠᱩ ᱟᱹᱰᱤ ᱨᱟᱹᱥᱠᱟᱹ ᱨᱚᱢᱚᱡᱽ ᱠᱚ ᱮᱱᱮᱡ ᱠᱟᱱᱟ ᱱᱚᱣᱟ ᱫᱷᱚᱨᱚᱢ ᱟᱠᱷᱲᱟ ᱨᱮ, ᱛᱩᱢᱫᱟᱜ ᱴᱟᱢᱟᱠ ᱟᱛᱮ, ᱰᱤᱡᱮ ᱛᱮᱫᱚ ᱵᱟᱝᱟ᱾ ᱟᱹᱰᱤ ᱨᱟᱹᱥᱠᱟᱹ ᱵᱩᱡᱷᱟᱹᱜᱼᱟ᱾ ᱟᱹᱰᱤᱜᱟᱱ ᱡᱟᱭᱜᱟ ᱨᱮ ᱚᱱᱠᱟ ᱛᱮᱦᱮᱧᱟᱜ ᱫᱤᱱ ᱞᱮᱠᱟ ᱧᱮᱞᱚᱜ ᱠᱟᱱᱟ ᱡᱮ ᱟᱹᱰᱤ ᱟᱹᱰᱤ ᱟᱭᱢᱟ ᱡᱟᱭᱜᱟ ᱨᱮ, ᱚᱠᱟ ᱚᱠᱟ ᱡᱟᱭᱜᱟ ᱠᱚᱨᱮ ᱪᱚ ᱰᱤᱡᱮ ᱠᱚᱛᱮ ᱠᱚ ᱮᱱᱮᱡ ᱠᱟᱱᱟ, ᱡᱟᱦᱟᱸ ᱪᱮ ᱤᱞᱮᱠᱴᱨᱚᱱᱤᱠ ᱥᱟᱣᱩᱱᱰ ᱛᱮᱠᱚ ᱮᱱᱮᱡ ᱠᱟᱱᱟ᱾ ᱛᱚᱵᱮ ᱱᱚᱰᱮ ᱫᱚ ᱵᱟᱝᱟ᱾ ᱱᱚᱣᱟ ᱵᱚᱰᱟᱢᱟᱨᱟ ᱟᱹᱛᱩ ᱨᱮᱫᱚ ᱟᱹᱰᱤ ᱥᱮᱨᱢᱟ ᱦᱩᱭᱱᱟ, ᱱᱚᱰᱮ ᱫᱚ ᱛᱩᱢᱫᱟᱜ ᱴᱟᱢᱟᱠ ᱛᱮᱜᱮ ᱧᱤᱫᱟᱹ ᱞᱟᱜᱽᱲᱮ ᱮᱱᱮᱡ ᱦᱮᱯᱨᱟᱣ ᱠᱚ ᱫᱚᱦᱚᱭᱟ᱾ ᱢᱟᱜ ᱢᱚᱬᱮ ᱢᱟᱨᱟᱝ ᱫᱚᱥᱚᱱ ᱞᱮᱠᱟᱱ ᱫᱤᱱ ᱨᱮ ᱟᱹᱰᱤ ᱨᱟᱹᱥᱠᱟᱹ ᱵᱩᱡᱷᱟᱹᱜᱼᱟ᱾ ᱯᱮᱲᱟ ᱯᱨᱚᱵᱷᱩ ᱠᱚ ᱡᱟᱦᱟᱸ ᱛᱤᱱᱟᱹᱜ ᱠᱚ ᱦᱮᱡ ᱥᱮᱴᱮᱨ ᱠᱚᱜᱼᱟ, ᱩᱱᱠᱩ ᱠᱚᱦᱚᱸ ᱱᱚᱣᱟ ᱞᱟᱜᱽᱲᱮ ᱮᱱᱮᱡ ᱨᱮᱠᱚ ᱵᱩᱞᱟᱹᱣ ᱠᱚᱜᱼᱟ, ᱱᱚᱣᱟ ᱨᱟᱵᱟᱝ ᱦᱚᱸ ᱵᱟᱝ ᱠᱚ ᱟᱹᱭᱠᱟᱹᱣᱟ, ᱟᱹᱰᱤ ᱱᱟᱯᱟᱭ ᱵᱩᱡᱷᱟᱹᱜᱼᱟ᱾ ᱱᱚᱰᱮ ᱱᱟᱦᱟᱜ ᱵᱚᱰᱟᱢᱟᱨᱟ ᱟᱹᱛᱩ ᱨᱮ ᱱᱟᱦᱟᱜ ᱱᱩᱠᱩ ᱵᱤᱴᱤ ᱛᱟᱠᱚ ᱱᱟᱦᱟᱜ ᱱᱚᱣᱟ ᱡᱟᱦᱟᱸ ᱞᱟᱜᱽᱲᱮ ᱮᱱᱮᱡ ᱛᱟᱦᱮᱸ ᱠᱟᱱᱟ, ᱚᱱᱟ ᱨᱮ ᱱᱟᱦᱟᱜ ᱯᱟᱨᱴᱤᱥᱤᱯᱮᱴ ᱨᱮᱠᱚ ᱛᱟᱦᱮᱸ ᱠᱟᱱᱟ ᱟᱨ ᱩᱱᱠᱩ ᱜᱮᱵᱚ ᱠᱩᱞᱤ ᱧᱚᱜ ᱠᱚᱣᱟ ᱢᱟᱲᱟᱝ ᱛᱮ ᱟᱠᱚᱣᱟᱜ ᱩᱯᱨᱩᱢ ᱵᱚ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱨ ᱚᱠᱟ ᱠᱷᱚᱡᱟᱜ ᱱᱟᱦᱟᱜ ᱟᱢ ᱫᱚᱢ ᱦᱮᱡ ᱟᱠᱟᱱᱟ? ᱵᱮᱴᱟᱰᱤ ᱠᱷᱚᱱᱟᱜ᱾ ᱟᱪᱪᱷᱟ, ᱟᱨ ᱧᱩᱛᱩᱢ ᱫᱚ? ᱧᱩᱛᱩᱢ ᱫᱚ ᱠᱟᱯᱨᱟ ᱢᱩᱨᱢᱩ᱾ ᱟᱪᱪᱷᱟ, ᱱᱚᱜᱼᱚ ᱱᱟ ᱡᱟᱦᱟᱸ ᱪᱮ ᱞᱟᱜᱽᱲᱮ ᱮᱱᱮᱡ ᱦᱩᱭᱩᱜ ᱠᱟᱱᱟ, ᱢᱟᱱᱮ ᱱᱚᱰᱮ ᱯᱩᱭᱞᱩ ᱫᱷᱟᱣ ᱮᱢ ᱦᱮᱡ ᱟᱠᱟᱱᱟ ᱪᱮ ᱢᱟᱲᱟᱝ ᱚᱠᱟ ᱠᱚᱨᱮᱢ ᱪᱟᱞᱟᱣ ᱟᱠᱟᱱᱟ? ᱵᱟᱝ ᱜᱮ, ᱱᱚᱰᱮ, ᱯᱨᱚᱛᱷᱚᱢ ᱱᱚᱰᱮ ᱜᱮ᱾ ᱟᱪᱪᱷᱟ, ᱯᱨᱟᱭᱤᱡᱽ ᱠᱚᱦᱚᱸ ᱵᱟᱢ ᱧᱟᱢ ᱵᱟᱲᱟ ᱟᱠᱟᱫᱟ? ᱵᱟᱝ ᱜᱮ᱾ ᱟᱪᱪᱷᱟ, ᱟᱨ ᱚᱞ ᱪᱤᱠᱤ ᱫᱚᱢ ᱵᱟᱲᱟᱭᱟ ᱪᱮ ᱵᱟᱝᱟ? ᱦᱳᱭ, ᱱᱟᱥᱮ ᱱᱟᱥᱮ᱾ ᱱᱟᱥᱮ ᱱᱟᱥᱮᱢ ᱵᱟᱲᱟᱭᱟ? ᱦᱳᱭ᱾ ᱟᱪᱪᱷᱟ, ᱟᱹᱰᱤ ᱥᱟᱨᱦᱟᱣ ᱜᱮ᱾ ᱚᱞ ᱪᱤᱠᱤᱢ ᱥᱟᱯᱳᱨᱴ ᱜᱮᱭᱟ ᱥᱟᱯᱳᱨᱴ ᱫᱚ? ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱰᱮ ᱵᱤᱴᱤ ᱥᱩᱨ ᱨᱮ ᱢᱮᱱᱟᱭᱟ ᱱᱟᱦᱟᱜ, ᱱᱩᱭ ᱦᱚᱸ ᱱᱟᱦᱟᱜ ᱵᱚ ᱠᱩᱞᱤᱭᱟ᱾ ᱟᱨ ᱵᱤᱴᱤ, ᱡᱚᱦᱟᱨ ᱜᱮ ᱟᱢ ᱦᱚᱸ᱾ ᱡᱚᱦᱟᱨ ᱜᱮ᱾ ᱟᱢ ᱫᱚ ᱚᱠᱟ ᱠᱷᱚᱡᱟᱜ ᱮᱢ ᱦᱮᱡ ᱟᱠᱟᱱᱟ? ᱢᱟᱨᱟᱝ ᱥᱤᱵᱟᱹ᱾ ᱟᱪᱪᱷᱟ, ᱪᱤᱞᱤ ᱧᱩᱛᱩᱢ ᱟᱢᱟᱜ? ᱫᱮᱞᱦᱟ ᱢᱩᱨᱢᱩ᱾ ᱟᱪᱪᱷᱟ, ᱟᱨ ᱢᱟᱲᱟᱝ ᱚᱠᱟ ᱠᱚᱨᱮ ᱱᱚᱝᱠᱟ ᱞᱟᱜᱽᱲᱮ ᱮᱱᱮᱡ ᱮᱢ ᱪᱟᱞᱟᱣ ᱵᱟᱲᱟ ᱟᱠᱟᱱᱟ ᱪᱮ ᱱᱤᱭᱟᱹ ᱫᱷᱟᱣ ᱯᱩᱭᱞᱩ ᱱᱚᱰᱮᱢ ᱦᱮᱡ? ᱱᱤᱭᱟᱹ ᱫᱷᱟᱣ ᱯᱩᱭᱞᱩᱧ ᱦᱮᱡ ᱟᱠᱟᱱᱟ᱾ ᱟᱪᱪᱷᱟ, ᱟᱹᱰᱤ ᱥᱟᱨᱦᱟᱣ ᱜᱮ ᱟᱢ ᱦᱚᱸ᱾ ᱛᱚᱵᱮ ᱟᱨᱦᱚᱸ ᱱᱚᱰᱮ ᱱᱟᱦᱟᱜ ᱱᱩᱭ ᱵᱤᱴᱤ ᱦᱚᱲ ᱢᱮᱱᱟᱭᱟ, ᱱᱩᱭ ᱦᱚᱸ ᱵᱚ ᱠᱩᱞᱤᱭᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱢ ᱫᱚ ᱚᱠᱟ ᱠᱷᱚᱡᱟᱜ ᱮᱢ ᱦᱮᱡ ᱟᱠᱟᱱᱟ? ᱦᱩᱭᱞᱟᱹ ᱵᱮᱲᱟ᱾ ᱟᱪᱪᱷᱟ, ᱱᱚᱰᱮ ᱱᱟᱜ, ᱱᱚᱰᱮ ᱵᱤᱱ ᱦᱮᱡ ᱟᱠᱟᱱᱟ ᱛᱮᱦᱮᱧ, ᱟᱨ ᱚᱱᱠᱟ ᱢᱟᱲᱟᱝ ᱚᱠᱟ ᱠᱚᱨᱮ ᱵᱤᱱ ᱪᱟᱞᱟᱣ ᱵᱟᱲᱟ ᱟᱠᱟᱱᱟ ᱪᱮ ᱵᱟᱝ ᱞᱟᱜᱽᱲᱮ ᱮᱱᱮᱡ? ᱚᱱᱠᱟ ᱫᱚ ᱪᱟᱞᱟᱣ ᱫᱚᱞᱤᱧ ᱪᱟᱞᱟᱣ ᱟᱠᱟᱱᱟ, ᱟᱫᱚ ᱱᱚᱝᱠᱟ ᱢᱤᱫ ᱧᱤᱫᱟᱹ ᱫᱚ ᱵᱟᱹᱞᱤᱧ ᱟᱸᱜᱟ ᱟᱠᱟᱫ ᱚᱠᱟ ᱨᱮᱦᱚᱸ᱾ ᱟᱪᱪᱷᱟ, ᱥᱤᱨᱯᱟᱹ ᱠᱚᱵᱤᱱ ᱧᱟᱢ ᱟᱠᱟᱫ ᱪᱮ ᱵᱟᱝ? ᱵᱟᱝ ᱜᱮ᱾ ᱟᱪᱪᱷᱟ, ᱩᱯᱨᱩᱢ ᱫᱚᱵᱤᱱ ᱞᱟᱹᱭ ᱧᱚᱜ ᱠᱟᱜ, ᱪᱤᱞᱤ ᱧᱩᱛᱩᱢ ᱟᱹᱵᱤᱱᱟᱜ? ᱡᱚᱢᱩᱱᱟ ᱴᱩᱰᱩ᱾ ᱟᱪᱪᱷᱟ, ᱟᱹᱰᱤ ᱥᱟᱨᱦᱟᱣ ᱜᱮ ᱵᱤᱴᱤ, ᱡᱚᱦᱟᱨ ᱜᱮ᱾ ᱱᱚᱰᱮ ᱱᱟᱜ ᱟᱨᱦᱚᱸ ᱱᱩᱠᱩ ᱵᱤᱴᱤ ᱛᱟᱠᱚ ᱥᱟᱞᱟᱜ ᱱᱟᱜ ᱧᱟᱯᱟᱢ ᱦᱩᱭ ᱟᱠᱟᱱᱟ ᱱᱚᱣᱟ ᱞᱟᱜᱽᱲᱮ ᱮᱱᱮᱡ ᱴᱷᱮᱱ ᱜᱮ, ᱟᱨ ᱱᱩᱠᱩ ᱦᱚᱸᱵᱚ ᱠᱩᱞᱤ ᱧᱚᱜ ᱠᱚᱣᱟ ᱵᱟᱨ ᱯᱚᱫ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱠᱷᱚᱡᱟᱜ ᱮᱢ ᱦᱮᱡ ᱟᱠᱟᱱᱟ? ᱫᱟᱣᱱᱟ ᱠᱷᱚᱱ᱾ ᱟᱪᱪᱷᱟ, ᱪᱤᱞᱤ ᱧᱩᱛᱩᱢ ᱟᱵᱤᱱᱟᱜ? ᱡᱚᱵᱟ ᱢᱟᱨᱰᱤ᱾ ᱟᱪᱪᱷᱟ, ᱱᱚᱜᱼᱚᱭ ᱱᱟᱜ ᱛᱮᱦᱮᱧ ᱞᱟᱜᱽᱲᱮ ᱮᱱᱮᱡ ᱨᱮ ᱜᱚᱴᱟ ᱧᱤᱫᱟᱹ ᱵᱤᱱ ᱛᱟᱦᱮᱸ ᱟᱠᱟᱱᱟ, ᱯᱨᱟᱭᱤᱡᱽ ᱵᱤᱱ ᱧᱟᱢ ᱞᱮᱠᱷᱟᱱ ᱵᱤᱱ ᱵᱩᱡᱷᱟᱹᱣᱟ ᱪᱮ ᱵᱟᱝᱟ? ᱦᱮᱸ, ᱚᱱᱠᱟ ᱢᱟ ᱵᱟᱹᱞᱤᱧ ᱮᱱᱮᱡ ᱟᱠᱟᱫᱼᱟ᱾ ᱟᱪᱪᱷᱟ, ᱟᱨ ᱴᱤᱠᱤᱴ ᱟᱠᱟᱫ ᱪᱮ ᱵᱤᱱ ᱵᱟᱝ ᱟᱹᱵᱤᱱ? ᱵᱟᱝ ᱜᱮ᱾ ᱵᱟᱹᱵᱤᱱ ᱴᱤᱠᱤᱴ ᱟᱠᱟᱫ? ᱟᱪᱪᱷᱟ, ᱟᱹᱰᱤ ᱱᱟᱯᱟᱭ ᱜᱮ᱾ ᱟᱨᱦᱚᱸ ᱱᱚᱛᱮ ᱨᱮ ᱱᱟᱦᱟᱜ ᱱᱩᱠᱩ ᱵᱤᱴᱤ ᱛᱟᱠᱚ ᱠᱚ ᱢᱮᱱᱟᱜ ᱠᱚᱣᱟ ᱟᱨ ᱱᱩᱠᱩ ᱥᱟᱞᱟᱜ ᱦᱚᱸᱵᱚ ᱨᱚᱯᱚᱲᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱠᱷᱚᱡᱟᱜ ᱮᱢ ᱦᱮᱡ ᱟᱠᱟᱱᱟ ᱟᱢ ᱫᱚ? ᱛᱟᱨᱟᱬᱟ᱾ ᱟᱪᱪᱷᱟ, ᱪᱤᱞᱤ ᱧᱩᱛᱩᱢ ᱟᱵᱤᱱᱟᱜ? ᱢᱟᱲᱚᱛᱤ ᱦᱮᱢᱵᱨᱚᱢ᱾ ᱟᱪᱪᱷᱟ, ᱱᱚᱜᱼᱚᱭ ᱛᱮᱦᱮᱧ ᱱᱟᱦᱟᱜ ᱞᱟᱜᱽᱲᱮ ᱮᱱᱮᱡ ᱱᱚᱰᱮ ᱱᱟᱦᱟᱜ ᱦᱩᱭᱩᱜ ᱠᱟᱱᱟ, ᱟᱨ ᱯᱨᱟᱭᱤᱡᱽ ᱢᱟ ᱟᱹᱰᱤ ᱱᱟᱯᱟᱭ ᱱᱟᱯᱟᱭᱟᱜ ᱠᱚ ᱫᱚᱦᱚ ᱟᱠᱟᱫ, ᱰᱨᱮᱥᱤᱝ ᱴᱮᱵᱩᱞ ᱠᱷᱚᱡᱟᱜ ᱟᱨᱟᱢᱵᱷᱚ ᱠᱟᱛᱮ ᱱᱟᱦᱟᱜ ᱚᱱᱠᱟᱜᱮ ᱴᱮᱵᱩᱞ ᱯᱷᱮᱱ ᱠᱚ ᱢᱮᱱᱟᱜᱼᱟ᱾ ᱛᱚ ᱯᱨᱟᱭᱤᱡᱽ ᱵᱤᱱ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝᱟ? ᱚᱱᱟ ᱢᱟ ᱵᱟᱹᱞᱤᱧ ᱢᱮᱱ ᱫᱟᱲᱮᱭᱟᱜᱼᱟ ᱧᱟᱢ ᱟᱹᱞᱤᱧ ᱪᱮ ᱵᱟᱝᱟ᱾ ᱟᱫᱚ ᱤᱱᱟᱹ ᱢᱟᱞᱤᱧ ᱴᱷᱤᱠᱟᱹᱭᱮᱫᱼᱟ ᱧᱟᱢ ᱞᱮᱠᱟᱞᱤᱧ᱾ ᱟᱪᱪᱷᱟ᱾ ᱟᱨ ᱟᱹᱵᱤᱱ ᱫᱚ ᱢᱟᱱᱮ ᱜᱚᱴᱟ ᱧᱤᱫᱟᱹ ᱵᱤᱱ ᱮᱱᱮᱡ ᱟᱠᱟᱫ ᱪᱮ ᱥᱮᱛᱟᱜ ᱵᱮᱲᱟ ᱵᱤᱱ ᱦᱮᱡ ᱟᱠᱟᱱᱟ? ᱜᱚᱴᱟ ᱧᱤᱫᱟᱹ ᱜᱮᱞᱤᱧ ᱮᱱᱮᱡ ᱟᱠᱟᱫᱼᱟ᱾ ᱜᱚᱴᱟ ᱧᱤᱫᱟᱹ ᱜᱮᱵᱤᱱ ᱮᱱᱮᱡ ᱟᱠᱟᱫ? ᱦᱳᱭ᱾ ᱟᱪᱪᱷᱟ, ᱱᱚᱝᱠᱟ ᱜᱚᱴᱟ ᱧᱤᱫᱟᱹ ᱵᱤᱱ ᱮᱱᱮᱡ ᱵᱤᱱ ᱦᱤᱡᱩᱜ ᱠᱟᱱᱟ ᱱᱚᱰᱮ, ᱟᱹᱵᱤᱱ ᱥᱟᱶᱛᱮ ᱚᱠᱚᱭ ᱵᱤᱱ ᱟᱹᱜᱩ ᱛᱚᱨᱟ ᱟᱠᱟᱫ ᱠᱚᱣᱟ ᱪᱮ ᱟᱹᱵᱤᱱ ᱥᱩᱢᱩᱝ ᱵᱤᱱ ᱦᱮᱡ ᱟᱠᱟᱱᱟ? ᱦᱳᱭ, ᱟᱹᱜᱩ ᱛᱚᱨᱟ ᱟᱠᱟᱫ ᱠᱚᱣᱟᱞᱤᱧ᱾ ᱚᱠᱚᱭ ᱦᱮᱡ ᱟᱠᱟᱱᱟ? ᱦᱚᱯᱚᱱ ᱟᱭᱳ ᱛᱟᱠᱚ ᱠᱚ ᱦᱮᱡ ᱟᱠᱟᱱᱟ᱾ ᱟᱪᱪᱷᱟ, ᱟᱹᱰᱤ ᱥᱟᱨᱦᱟᱣ ᱜᱮ ᱵᱤᱴᱤ᱾ ᱟᱨᱚ ᱱᱚᱰᱮᱱᱟᱜ ᱱᱚᱣᱟ ᱥᱩᱨ ᱨᱮ ᱱᱩᱭ ᱵᱤᱴᱤ ᱜᱤᱫᱽᱨᱟᱹ ᱢᱮᱱᱟᱭᱟ, ᱱᱩᱭ ᱥᱟᱞᱟᱜ ᱦᱚᱸᱵᱚᱱ ᱨᱚᱯᱚᱲᱟ᱾ ᱟᱨ ᱵᱤᱴᱤ, ᱡᱚᱦᱟᱨ ᱜᱮ ᱟᱢ ᱦᱚᱸ᱾ ᱡᱚᱦᱟᱨ ᱜᱮ᱾ ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ? ᱠᱟᱱᱠᱷᱟ᱾ ᱟᱪᱪᱷᱟ, ᱧᱩᱛᱩᱢ ᱫᱚ? ᱨᱩᱠᱢᱚᱬᱤ ᱦᱟᱸᱥᱫᱟ᱾ ᱟᱪᱪᱷᱟ, ᱱᱚᱜᱼᱚᱭ ᱱᱟ ᱛᱮᱦᱮᱧ ᱜᱚᱴᱟ ᱧᱤᱫᱟᱹ ᱱᱚᱰᱮ ᱞᱟᱜᱽᱲᱮ ᱮᱱᱮᱡ ᱦᱩᱭᱩᱜ ᱠᱟᱱᱟ ᱟᱨ ᱱᱚᱰᱮᱢ ᱯᱟᱨᱴᱤᱥᱤᱯᱮᱴ ᱟᱠᱟᱫᱼᱟ ᱟᱨ ᱟᱢᱟᱜ ᱴᱤᱠᱤᱴ ᱦᱚᱸᱢ ᱴᱤᱠᱤᱴ ᱟᱠᱟᱫᱼᱟ, ᱯᱨᱟᱭᱤᱡᱽ ᱮᱢ ᱧᱟᱢ ᱞᱮᱠᱟᱢ ᱵᱩᱡᱷᱟᱹᱣᱮᱫᱼᱟ ᱪᱮ ᱵᱟᱝ? ᱚᱱᱟ ᱢᱟ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱮᱱᱮᱡ ᱫᱚ ᱵᱮᱥ ᱮᱢ ᱮᱱᱮᱡ ᱟᱠᱟᱫ ᱜᱮᱭᱟ? ᱦᱳᱭ᱾ ᱟᱪᱪᱷᱟ, ᱟᱢ ᱫᱚ ᱱᱤᱛᱚᱜ ᱥᱮᱛᱟᱜ ᱥᱮᱛᱟᱜ ᱮᱢ ᱦᱮᱡ ᱟᱠᱟᱱᱟ ᱪᱮ ᱜᱚᱴᱟ, ᱢᱟᱱᱮ ᱦᱚᱞᱟ ᱨᱮᱢ ᱦᱮᱡ ᱟᱠᱟᱱᱟ ᱚᱱᱟ ᱟᱹᱭᱩᱵ ᱵᱮᱲᱟ ᱨᱮ? ᱟᱹᱭᱩᱵ ᱵᱮᱲᱟ ᱨᱤᱧ ᱦᱮᱡ ᱟᱠᱟᱱᱟ᱾ ᱟᱨ ᱱᱚᱰᱮ ᱫᱚ ᱯᱮᱲᱟ ᱢᱮᱱᱟᱜ ᱠᱚᱣᱟ ᱪᱮ ᱱᱚᱝᱠᱟ ᱮᱱᱮᱡ ᱵᱟᱠᱷᱨᱟ ᱜᱮᱯᱮ ᱦᱮᱡ ᱟᱠᱟᱱᱟ? ᱯᱮᱲᱟ ᱦᱮᱱᱟᱜ ᱠᱚᱣᱟ᱾ ᱟᱪᱪᱷᱟ, ᱟᱹᱰᱤ ᱥᱟᱨᱦᱟᱣ ᱜᱮ ᱵᱤᱴᱤ᱾ ᱟᱪᱪᱷᱟ, ᱱᱚᱰᱮ ᱱᱟᱦᱟᱜ ᱱᱩᱠᱩ ᱵᱤᱴᱤ ᱛᱮᱠᱚ ᱦᱚᱸ ᱞᱟᱜᱽᱲᱮ ᱮᱱᱮᱡ ᱱᱟᱦᱟᱜ ᱡᱟᱦᱟᱸ ᱦᱩᱭᱩᱜ ᱠᱟᱱ ᱛᱟᱦᱮᱸ, ᱟᱫᱚ ᱠᱚ ᱡᱤᱨᱟᱹᱣ ᱵᱟᱲᱟ ᱟᱠᱟᱱᱟ ᱟᱨ ᱱᱩᱠᱩ ᱥᱟᱞᱟᱜ ᱦᱚᱸ ᱵᱟᱨ ᱯᱚᱫ ᱵᱚ ᱠᱟᱛᱷᱟᱜᱼᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱟᱢ ᱫᱚᱢ ᱦᱮᱡ ᱟᱠᱟᱱᱟ? ᱢᱟᱨᱪᱟ ᱠᱷᱚᱱ᱾ ᱟᱪᱪᱷᱟ, ᱧᱩᱛᱩᱢ ᱛᱟᱹᱵᱤᱱ ᱫᱚ? ᱵᱟᱥᱚᱱᱛᱤ ᱢᱩᱨᱢᱩ᱾ ᱟᱪᱪᱷᱟ, ᱱᱚᱰᱮ ᱱᱟᱜ ᱜᱚᱴᱟ ᱧᱤᱫᱟᱹ ᱱᱚᱜᱼᱚᱭ ᱞᱟᱜᱽᱲᱮ ᱮᱱᱮᱡ ᱦᱩᱭᱱᱟ᱾ ᱟᱪᱪᱷᱟ, ᱥᱤᱨᱯᱟᱹᱢ ᱧᱟᱢ ᱟᱠᱟᱫ ᱞᱮᱠᱟᱢ ᱵᱩᱡᱷᱟᱹᱣᱟ ᱪᱮ ᱵᱟᱝᱟ? ᱤᱫᱩ ᱪᱚᱝ᱾ ᱦᱮᱸ? ᱤᱫᱩ ᱪᱚᱝ᱾ ᱵᱟᱢ ᱢᱮᱱ ᱫᱟᱲᱮᱭᱟᱜᱼᱟ? ᱟᱪᱪᱷᱟ, ᱡᱩᱫᱤ ᱱᱤᱭᱟᱹ ᱫᱷᱟᱣ ᱵᱟᱹᱵᱤᱱ ᱧᱟᱢᱟ ᱟᱨ ᱠᱟᱞ ᱫᱟᱨᱟᱭ ᱫᱷᱟᱣ ᱵᱤᱱ ᱦᱤᱡᱩᱜᱼᱟ ᱪᱮ ᱵᱟᱝᱟ? ᱦᱤᱡᱩᱜ ᱟᱹᱞᱤᱧ᱾ ᱦᱤᱡᱩᱜ ᱜᱮᱭᱟᱵᱤᱱ? ᱦᱳᱭ᱾ ᱟᱪᱪᱷᱟ, ᱱᱩᱭ ᱵᱤᱴᱤ ᱦᱚᱸ ᱟᱹᱰᱤ ᱥᱟᱨᱦᱟᱣ ᱜᱮ᱾ ᱟᱨ ᱱᱚᱛᱮ ᱨᱮ ᱟᱨᱦᱚᱸ ᱱᱟᱜ ᱱᱩᱠᱩ ᱢᱟᱹᱭ ᱛᱟᱠᱚ ᱵᱤᱴᱤ ᱛᱟᱠᱚ ᱠᱚ ᱢᱮᱱᱟᱜ ᱠᱚᱣᱟ, ᱟᱨ ᱱᱩᱠᱩ ᱠᱚᱦᱚᱸ ᱱᱟᱜ ᱵᱚ ᱠᱩᱞᱤ ᱵᱟᱲᱟ ᱧᱚᱜ ᱠᱚᱣᱟ᱾ ᱱᱚᱰᱮ ᱱᱟᱜ ᱟᱨ ᱞᱟᱜᱽᱲᱮ ᱮᱱᱮᱡ ᱟᱠᱷᱲᱟ ᱨᱮ ᱟᱨᱦᱚᱸ ᱱᱟᱜ ᱱᱩᱠᱩ ᱵᱤᱴᱤ ᱛᱟᱠᱚ ᱥᱟᱞᱟᱜ ᱵᱚ ᱧᱟᱯᱟᱢ ᱟᱠᱟᱱᱟ, ᱟᱨ ᱱᱩᱠᱩ ᱦᱚᱸ ᱵᱟᱨ ᱯᱚᱫ ᱵᱚ ᱠᱩᱞᱤ ᱧᱚᱜ ᱠᱚᱣᱟ ᱛᱤᱱᱟᱹᱜ ᱨᱟᱹᱥᱠᱟᱹ ᱠᱚ ᱟᱹᱭᱠᱟᱹᱣᱮᱫᱼᱟ ᱟᱨ ᱚᱠᱟ ᱠᱷᱚᱡᱟᱜ ᱠᱚ ᱦᱮᱡ ᱟᱠᱟᱱᱟ᱾ ᱟᱨ ᱢᱟᱲᱟᱝ ᱛᱮ ᱩᱯᱨᱩᱢ ᱵᱚ ᱡᱚᱲᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱛᱟᱹᱵᱤᱱ ᱫᱚ? ᱥᱚᱨᱚᱥᱚᱛᱤ ᱢᱟᱨᱰᱤ᱾ ᱟᱪᱪᱷᱟ, ᱚᱠᱟ ᱠᱷᱚᱡᱟᱜ ᱵᱤᱱ ᱦᱮᱡ ᱟᱠᱟᱱᱟ? ᱱᱤᱪᱤᱛᱯᱩᱨ᱾ ᱟᱪᱪᱷᱟ, ᱱᱚᱜᱼᱚᱭ ᱱᱟᱜ ᱛᱮᱦᱮᱧ ᱞᱟᱜᱽᱲᱮ ᱮᱱᱮᱡ ᱦᱩᱭᱩᱜ ᱠᱟᱱᱟ, ᱟᱨ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱨ ᱱᱚᱰᱮ ᱱᱟᱜ ᱛᱮᱦᱮᱧ ᱦᱩᱭᱩᱜ ᱠᱟᱱᱟ, ᱚᱱᱟ ᱥᱟᱶᱛᱮ ᱢᱟᱲᱟᱝ ᱚᱠᱟ ᱠᱚᱨᱮ ᱵᱤᱱ ᱪᱟᱞᱟᱣ ᱵᱟᱲᱟ ᱟᱠᱟᱱᱟ ᱪᱮ ᱵᱟᱝᱟ? ᱵᱟᱝᱟ, ᱵᱟᱹᱞᱤᱧ ᱪᱟᱞᱟᱣ ᱠᱟᱱᱟ᱾ ᱢᱟᱱᱮ ᱱᱚᱰᱮ ᱱᱟᱜ ᱯᱩᱭᱞᱩ ᱫᱷᱟᱣ? ᱦᱳᱭ, ᱯᱩᱭᱞᱩ ᱫᱷᱟᱣ ᱜᱮ᱾ ᱟᱪᱪᱷᱟ, ᱱᱚᱰᱮ ᱮᱱᱮᱡ ᱢᱟᱵᱤᱱ ᱮᱱᱮᱡ ᱟᱠᱟᱫᱼᱟ, ᱴᱤᱠᱤᱴ ᱟᱠᱟᱫ ᱪᱮ ᱵᱤᱱ ᱵᱟᱝᱟ? ᱦᱚᱸ, ᱴᱤᱠᱤᱴ ᱟᱠᱟᱫ ᱞᱤᱧ᱾ ᱟᱪᱪᱷᱟ, ᱯᱨᱟᱭᱤᱡᱽ ᱵᱤᱱ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝᱟ? ᱵᱟᱝᱟ᱾ ᱟᱨ ᱛᱚᱵᱮ ᱵᱮᱥ ᱵᱟᱹᱵᱤᱱ ᱮᱱᱮᱡ ᱠᱟᱱᱟ ᱯᱟᱞᱮ? ᱮᱱᱮᱡ ᱫᱚᱞᱤᱧ ᱮᱱᱮᱡ ᱠᱟᱱ ᱜᱮᱭᱟ᱾ ᱟᱪᱪᱷᱟ, ᱟᱹᱰᱤ ᱥᱟᱨᱦᱟᱣ ᱜᱮ᱾ ᱟᱨᱚ ᱱᱚᱰᱮ ᱱᱟᱦᱟᱜ ᱱᱩᱭ ᱫᱟᱹᱭ ᱦᱚᱲ ᱢᱮᱱᱟᱭᱟ, ᱱᱩᱭ ᱥᱟᱞᱟᱜ ᱦᱚᱸᱵᱚᱱ ᱨᱚᱯᱚᱲ ᱧᱚᱜᱚᱜᱼᱟ᱾ ᱫᱟᱹᱭ, ᱡᱚᱦᱟᱨ ᱜᱮ᱾ ᱦᱚᱸ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱫᱩᱢᱦᱟ᱾ ᱟᱪᱪᱷᱟ, ᱧᱩᱛᱩᱢ ᱛᱟᱹᱵᱤᱱ ᱫᱚ? ᱯᱩᱨᱱᱤᱢᱟ ᱥᱚᱨᱮᱱ᱾ ᱟᱪᱪᱷᱟ, ᱱᱚᱜᱼᱚᱭ ᱱᱟᱦᱟᱜ ᱱᱚᱰᱮ ᱞᱟᱜᱽᱲᱮ ᱮᱱᱮᱡ ᱨᱮ ᱟᱹᱰᱤ ᱪᱮᱨᱦᱟ ᱪᱮᱨᱦᱟ ᱟᱭᱢᱟ ᱟᱭᱢᱟ ᱯᱨᱟᱭᱤᱡᱽ ᱠᱚ ᱫᱚᱦᱚ ᱟᱠᱟᱫᱼᱟ᱾ ᱰᱨᱮᱥᱤᱝ ᱴᱮᱵᱩᱞ ᱴᱷᱮᱱ ᱠᱷᱚᱱ ᱟᱨᱟᱢᱵᱷᱚ ᱠᱟᱛᱮ ᱱᱟᱦᱟᱜ ᱴᱮᱵᱩᱞ ᱯᱷᱮᱱ ᱞᱮᱠᱟᱱᱟᱜ ᱠᱚ ᱢᱮᱱᱟᱜᱼᱟ᱾ ᱟᱨ ᱱᱚᱣᱟ ᱨᱮᱱᱟᱜ ᱧᱟᱢ ᱵᱟᱠᱷᱨᱟ ᱜᱮ ᱱᱟᱦᱟᱜ ᱱᱚᱰᱮ ᱵᱚ ᱮᱱᱮᱡ ᱠᱟᱱᱟ᱾ ᱟᱹᱵᱤᱱ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝᱟ? ᱵᱟᱝᱟ ᱯᱟᱞᱮ᱾ ᱮᱱᱠᱷᱟᱱ ᱵᱮᱥ ᱵᱟᱹᱵᱤᱱ ᱮᱱᱮᱡ ᱠᱟᱱᱟ ᱯᱟᱞᱮ? ᱮᱱᱮᱡ ᱫᱚᱞᱤᱧ ᱮᱱᱮᱡ ᱠᱟᱱᱟ ᱨᱟᱹᱥᱠᱟᱹ ᱛᱮ᱾ ᱟᱪᱪᱷᱟ, ᱚᱱᱟ ᱦᱚᱸ ᱱᱟᱯᱟᱭ ᱜᱮ᱾ ᱱᱚᱰᱮ ᱱᱟᱦᱟᱜ ᱟᱠᱚ ᱡᱟᱦᱟᱸ ᱛᱤᱱᱟᱹᱜ ᱠᱚᱢᱤᱴᱤ ᱢᱮᱱᱟᱜ ᱠᱚᱣᱟ, ᱩᱱᱠᱩ ᱠᱚ ᱵᱟᱪᱷᱟᱣ ᱠᱚᱣᱟ, ᱚᱱᱟ ᱯᱚᱨᱮ ᱱᱟᱦᱟᱜ ᱚᱠᱚᱭ ᱠᱚ ᱵᱟᱪᱷᱟᱣ ᱠᱚᱣᱟ, ᱚᱸᱰᱮ ᱯᱨᱟᱭᱤᱡᱽ ᱠᱚ ᱮᱢᱟ ᱠᱚᱣᱟ᱾ ᱟᱨ ᱛᱚᱵᱮ ᱫᱟᱹᱭ, ᱡᱚᱦᱟᱨ ᱜᱮ ᱛᱚᱵᱮ ᱢᱟ᱾